ᱥᱟᱹᱨᱯᱤᱞᱟ ᱦᱩᱭᱩᱜ ᱠᱟᱱᱟ ᱢᱟᱱᱚᱛᱤ᱾ ᱴᱟᱱ ᱫᱮ, ᱴᱟᱱ ᱫᱮ᱾ ᱡᱟᱦᱟᱸᱭ ᱪᱟᱞᱟᱜ ᱟᱭ᱾ ᱜᱳᱯᱟᱞ, ᱟᱢ ᱵᱟᱹᱭ ᱵᱟᱹᱭ ᱛᱮ ᱩᱱᱠᱩ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱟᱢ ᱞᱟᱭᱤᱱ ᱨᱮ ᱛᱤᱸᱜᱩ ᱠᱟᱛᱮ ᱦᱟᱱᱛᱮ ᱠᱷᱚᱱᱟᱜ ᱨᱟᱠᱟᱵ ᱠᱚᱢ, ᱦᱟᱱᱛᱮ ᱠᱷᱚᱱ᱾ ᱟᱨ ᱱᱚᱛᱮ ᱥᱳᱢᱮᱱ, ᱥᱳᱢᱮᱱ, ᱟᱢ ᱦᱚᱸ ᱟᱢᱤᱡ ᱠᱩᱲᱤ ᱜᱤᱫᱽᱨᱟᱹ ᱟᱹᱜᱩ ᱠᱟᱫᱟᱭ᱾ ᱪᱷᱚᱵᱤ᱾ ᱦᱤᱡᱩᱜ ᱢᱮ ᱫᱮᱞᱟ᱾ ᱱᱤᱛᱚᱜ ᱫᱚ ᱩᱱᱠᱩᱣᱟᱜ ᱯᱨᱚᱛᱷᱚᱢ ᱠᱷᱮᱞᱳᱰ ᱚᱸᱰᱮ ᱠᱷᱚᱱᱟᱜ ᱜᱮ ᱮᱛᱚᱦᱚᱵ ᱠᱟᱱᱟ᱾ ᱥᱳᱢᱮᱱ ᱜᱤᱫᱽᱨᱟᱹ ᱱᱚᱛᱮ᱾ ᱠᱟᱨ ᱯᱷᱟᱴᱟ ᱧᱮᱞᱚᱜ᱾ ᱜᱳᱯᱟᱞ, ᱟᱢ ᱵᱟᱹᱭ ᱵᱟᱹᱭ ᱛᱮ ᱩᱱᱠᱩ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱟᱢ ᱞᱟᱭᱤᱱ ᱨᱮ ᱛᱤᱸᱜᱩ ᱠᱟᱛᱮ ᱵᱟᱹᱥᱤ ᱚᱨᱚᱝ ᱠᱟᱛᱮ ᱟᱯᱮ ᱫᱟᱹᱲ ᱦᱚᱪᱚ ᱠᱚᱯᱮ᱾ ᱚᱱᱛᱮ ᱫᱚ ᱵᱟᱞᱮ ᱪᱟᱞᱟᱜ ᱠᱟᱱᱟ, ᱟᱯᱮ ᱵᱟᱹᱥᱤ ᱚᱨᱚᱝ ᱠᱟᱛᱮ ᱟᱹᱵᱤᱱ ᱫᱟᱹᱲ ᱦᱚᱪᱚ ᱠᱚᱵᱤᱱ᱾ ᱠᱷᱮᱞᱳᱰ ᱫᱚ ᱮᱛᱚᱦᱚᱵ ᱵᱤᱱ᱾ ᱟᱨᱦᱚᱸ ᱟᱹᱰᱤ ᱜᱟᱱ ᱠᱷᱮᱞᱳᱰ ᱢᱮᱱᱟᱜᱼᱟ, ᱠᱷᱮᱞᱳᱰ ᱫᱚ ᱮᱛᱚᱦᱚᱵ ᱵᱤᱱ᱾ ᱛᱟᱨᱯᱚᱨᱮ ᱜᱤᱫᱽᱨᱟᱹ ᱧᱮᱞ ᱠᱚ, ᱜᱤᱫᱽᱨᱟᱹ᱾ ᱟᱵᱮ ᱮᱨᱯᱚᱨᱮরটা ᱠᱟᱹᱴᱤᱡ ᱠᱚ ᱧᱮᱞ ᱢᱮ᱾ ᱠᱟᱱᱟ᱾ ᱦᱟᱹᱛᱤ ᱠᱚ ᱞᱮᱵᱮ ᱜᱟᱭᱚ᱾ ᱮᱭ ᱢᱟᱞ, ᱮᱭ ᱢᱟᱞ᱾ ᱮᱭ ᱢᱟᱞ᱾ ᱵᱟᱨᱭᱟ ᱵᱟᱡᱟᱣ ᱠᱷᱟᱱ ᱪᱮᱫ ᱞᱟᱝ ᱛᱮ ᱵᱚᱞᱚᱜᱼᱟ? ᱟᱪᱪᱷᱟ, ᱴᱷᱤᱠ ᱜᱮᱭᱟ᱾ ᱵᱟᱨᱭᱟ ᱵᱟᱡᱟᱣ ᱠᱟᱱᱟ, ᱴᱷᱤᱠ ᱜᱮᱭᱟ᱾ ᱮᱭ, ᱤᱧᱟᱜ ᱭᱟ, ᱮ, ᱦᱚᱞ ᱫᱮ ᱢᱟᱞ ᱠᱷᱟᱭ ᱭᱟ᱾ ᱮ, ᱱᱚᱣᱟ ᱢᱤᱫᱴᱟᱝ ᱜᱟᱹᱰᱤ᱾ ᱤᱧᱟᱜ ᱜᱮ ᱛᱤᱧᱟᱹ, ᱤᱧᱟᱜ ᱜᱮ᱾ ᱟᱨᱟᱜ ᱤᱭᱟᱹ ᱫᱚ, ᱟᱨᱟᱜ ᱛᱚᱞ, ᱦᱮᱸ, ᱱᱚᱜᱼᱚᱭ ᱟᱨᱟᱜ ᱛᱚᱞ᱾ ᱚᱸᱰᱮ ᱴᱷᱮᱱ ᱢᱤᱫᱴᱮᱱ ᱡᱟᱦᱟᱸ ᱫᱚ ᱦᱮᱡ ᱵᱟᱲᱟ ᱧᱚᱜ ᱥᱮ᱾ ᱦᱮᱸ? ᱦᱟᱸᱰᱮ, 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 ᱴᱷᱤᱠ᱾ ᱪᱚ᱾ ᱵᱟᱡᱟᱨ ᱚᱠᱚᱭ ᱠᱟᱛᱷᱟ ᱚᱱᱟ? ᱥᱤᱨᱟᱭ ᱯᱮ ᱛᱚ, ᱱᱚᱰᱮ ᱫᱚ ᱥᱤᱨᱟᱭ ᱠᱚ ᱛᱚ, ᱱᱚᱰᱮ ᱯᱨᱮᱠᱴᱤᱠᱮᱞ ᱦᱩᱭᱩᱜ ᱠᱟᱱᱟ᱾ ᱦᱮᱸ, ᱠᱟᱹᱴᱤᱡ ᱵᱟᱭ ᱧᱟᱢ ᱫᱟᱲᱮᱭᱟᱜ ᱰᱷᱮᱨ᱾ ᱦᱮᱸ? ᱤᱧᱟᱹᱜ ᱪᱮᱛᱟᱱ ᱨᱮᱱᱟᱜ ᱠᱟᱱᱟ᱾ ᱪᱮᱫ ᱨᱮᱱᱟᱜ ᱠᱟᱛᱷᱟ ᱠᱟᱱᱟ? ᱦᱮᱸ᱾ ᱯᱟᱥ, ᱯᱟᱥ᱾ ᱮᱲᱮ! ᱤᱱᱟᱹ, ᱤᱱᱟᱹ ᱦᱩᱭᱩᱜ᱾ ᱮ, ᱞᱮᱵᱮ, ᱞᱮᱵᱮ᱾ ᱚᱠᱚᱭ ᱵᱟᱯᱮ ᱧᱟᱢ ᱫᱟ, ᱞᱮᱵᱮ, ᱤᱧ ᱢᱤᱫᱴᱮᱱ ᱵᱟᱹᱧ ᱧᱟᱢᱮᱫ ᱛᱤᱧᱟ᱾ ᱦᱮᱸ? ᱢᱟᱢᱟ ᱞᱮᱵᱮ᱾ ᱦᱮᱸ, ᱚᱠᱚᱭ ᱦᱚᱯᱚᱱ ᱵᱟ ᱵᱟᱢ ᱧᱟᱢ ᱫᱟ ᱥᱮ ᱪᱮᱫ? ᱯᱩᱨᱟᱹᱴᱟ ᱜᱮ ᱦᱚᱞᱩᱫ ᱜᱮᱭᱟ, 15 ᱥᱟᱲᱮ 3᱾ ᱨᱚᱝ ᱠᱚᱲᱟ ᱦᱮᱱᱟᱜᱼᱟ᱾ ᱦᱮᱸ, ᱛᱤᱱᱟᱹᱜ ᱜᱤᱴ ᱛᱟᱢ? ᱜᱤᱴ ᱫᱚ᱾ ᱮ, ᱪᱮᱫ ᱤᱞ ᱛᱟᱢ? ᱦᱮᱸ, ᱪᱮᱫ ᱤᱞ ᱛᱟᱢ? ᱮ, ᱮᱢᱱᱤ ᱤᱞ ᱜᱮ᱾ ᱮ, ᱛᱤᱱ ᱴᱷᱮᱱ ᱜᱟᱞᱟᱝ ᱢᱮᱱᱟᱜᱼᱟ? ᱚᱱᱟ ᱫᱚ ᱜᱟᱞᱟᱝ ᱛᱤᱱ ᱴᱷᱮᱱ ᱢᱮᱱᱟᱜ ᱛᱟᱢᱟ? ᱧᱮᱞᱮ ᱫᱟ᱾ ᱜᱟᱞᱟᱝ ᱫᱚ ᱢᱤᱫᱴᱮᱱ ᱦᱚᱞᱫᱮ ᱜᱮ ᱛᱤᱧᱟ, ᱯᱩᱨᱟᱹ ᱨᱚᱝ ᱦᱮᱱᱟᱜᱼᱟ᱾ ᱮ ᱵᱟ, ᱜᱟᱞᱟᱝ ᱛᱤᱱ ᱴᱷᱮᱱ ᱢᱮᱱᱟᱜᱼᱟ? ᱚᱱᱟ ᱫᱚ ᱜᱟᱞᱟᱝ ᱫᱚ ᱵᱟᱝ ᱧᱮᱞ ᱠᱟᱱᱟ᱾ ᱢᱟ, ᱢᱟ, ᱧᱮᱞ ᱢᱮ, ᱧᱮᱞ ᱢᱮ᱾ ᱧᱮᱞ ᱢᱮ ᱥᱮ᱾ ᱦᱚᱞᱫᱮ, ᱦᱚᱞᱫᱮ ᱠᱟᱱ ᱜᱮᱭᱟ᱾ ᱦᱮᱸ, ᱦᱮᱸ, ᱦᱮᱸ᱾ ᱦᱚᱞᱫᱮ ᱠᱟᱱ ᱜᱮᱭᱟ᱾ ᱴᱷᱤᱠ ᱜᱮᱭᱟ, ᱢᱤᱞᱟᱹᱣ ᱠᱟᱱᱟ ᱛᱚ? ᱟᱨ ᱚᱠᱚᱭᱟᱜ ᱧᱟᱢ? ᱤᱧ ᱵᱟᱭ ᱧᱟᱢ ᱫᱟᱭᱟ᱾ ᱟᱨ ᱢᱤᱫᱴᱟᱝ᱾ ᱦᱳᱭ, ᱵᱟᱭ ᱠᱟᱹᱴᱤᱡ ᱵᱟᱯᱮ ᱧᱟᱢ ᱫᱟ, ᱢᱤᱞᱟᱹᱣ ᱯᱮ᱾ ᱟᱨ ᱪᱮᱫ ᱵᱟᱭ ᱞᱟᱹᱭᱟ, ᱵᱮᱥᱤ ᱠᱟᱛᱷᱟ ᱵᱟᱭ ᱞᱟᱹᱭᱟ, ᱢᱤᱞᱟᱹᱣ ᱯᱮ᱾ ᱠᱩᱱᱩᱲ ᱜᱮᱭᱟ, ᱠᱩᱱᱩᱲ ᱜᱮᱭᱟ, ᱢᱤᱫᱴᱮᱱ ᱜᱤᱴ ᱢᱮᱱᱟᱜᱼᱟ, ᱧᱮᱞ ᱯᱮ ᱠᱷᱟᱡ, ᱦᱚᱞᱫᱤ ᱤᱭᱟᱹ ᱜᱮᱭᱟ᱾ ᱦᱮᱸ᱾ ᱪᱮᱛᱟᱱ ᱠᱷᱚᱱ, ᱪᱮᱛᱟᱱ ᱜᱮ ᱯᱷᱟᱥ ᱞᱟᱹᱭ ᱦᱩᱭᱩᱜᱼᱟ᱾ ᱯᱷᱟᱥ ᱧᱟᱢ ᱠᱟᱜ ᱛᱟᱵᱚᱱᱟ᱾ ᱟᱞᱚ, ᱵᱟᱠᱚ, ᱟᱞᱚ᱾ ᱟᱵᱟᱨ ᱵᱟᱡᱟᱣ ᱯᱷᱟᱡᱟᱣ ᱞᱮᱱᱠᱷᱟᱱ ᱚᱱᱟ ᱥᱮᱫ ᱜᱮ ᱛᱟᱦᱮᱸ ᱦᱚᱪᱚ᱾ ᱚᱱᱠᱟ ᱜᱮ ᱛᱟᱦᱮᱸ ᱦᱚᱪᱚ᱾